ᱦᱮᱞᱳ, ᱦᱟᱭ, ᱥᱟᱱᱟᱢ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱭᱩᱴᱩᱵ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱚᱰᱚᱠ ᱟᱠᱟᱱᱟᱞᱮ᱾ ᱵᱤᱴᱤ, ᱥᱩᱴᱤ, ᱦᱟᱭ ᱠᱚᱨ ᱫᱤᱭᱳ, ᱴᱷᱤᱠ ᱦᱮ, ᱦᱟᱭ᱾ ᱱᱤᱛᱚᱜ ᱪᱟᱞᱟᱜ ᱠᱟᱱᱟᱞᱮ ᱟᱨ ᱱᱤᱛᱚᱜ ᱱᱟᱦᱟᱜ ᱤᱵᱷᱤᱱᱤᱝ ᱴᱟᱭᱤᱢ ᱦᱩᱭ ᱟᱠᱟᱱᱟ ᱱᱟᱦᱟᱜ, 6ᱴᱟ, 6:30ᱴᱟ ᱜᱟᱱ ᱵᱟᱡᱟᱜ ᱠᱟᱱᱟ ᱱᱟᱦᱟᱜ᱾ ᱟᱨ ᱱᱤᱛᱚᱝ ᱚᱰᱚᱠ ᱟᱠᱟᱱᱟᱞᱮ ᱢᱟᱨᱠᱮᱴ ᱞᱟᱹᱜᱤᱫ ᱛᱮ, ᱪᱮᱫᱟᱜ ᱥᱮ ᱠᱟᱹᱴᱤᱡ ᱦᱟᱥᱵᱮᱱᱰ ᱛᱟᱹᱠᱤᱱᱟᱜ ᱥᱩᱡᱽ ᱠᱤᱨᱤᱧ ᱦᱩᱭᱩᱜ ᱞᱟᱹᱜᱤᱫ ᱱᱟᱦᱟᱜ, ᱥᱯᱳᱨᱴ ᱥᱩᱡᱽ᱾ ᱛᱚ ᱚᱱᱟ ᱠᱤᱨᱤᱧ ᱜᱮ ᱱᱟᱦᱟᱜ ᱞᱮ ᱪᱟᱞᱟᱜ ᱠᱟᱱᱟ᱾ ᱟᱨ ᱵᱤᱴᱤᱭᱟᱜ ᱠᱟᱹᱴᱤᱡ ᱢᱟᱨᱠᱮᱴᱤᱝ ᱢᱮᱱᱟᱜᱼᱟ, ᱛᱚ ᱚᱱᱟ ᱠᱚᱜᱮ ᱱᱟᱦᱟᱜ ᱢᱟᱨᱠᱮᱴᱤᱝ ᱠᱟᱛᱮ ᱦᱤᱡᱩᱜ ᱟᱞᱮ᱾ ᱛᱚ ᱪᱚᱞᱚ, ᱚᱠᱟ ᱢᱟᱨᱠᱮᱴ ᱱᱟᱦᱟᱜ ᱥᱮᱱᱚᱜ ᱠᱟᱱᱟᱞᱮ, ᱫᱮᱠᱷᱟᱣ ᱯᱮᱭᱟᱞᱤᱧ ᱱᱟᱦᱟᱜ᱾ ᱥᱩᱭᱴᱤ ᱫᱚ ᱚᱠᱟᱭᱮᱱᱟᱭ? ᱱᱩᱜᱼᱩᱭ ᱱᱚᱰᱮ ᱢᱮᱱᱟᱭᱟ ᱥᱠᱩᱴᱤ ᱨᱮ᱾ ᱵᱮᱵᱤ, ᱦᱟᱭ᱾ ᱚᱫᱟ ᱟᱠᱟᱱᱟ, ᱚᱫᱟ ᱟᱠᱟᱱᱟ᱾ ᱱᱚᱛᱮ ᱫᱚ ᱛᱟᱦᱮᱸ ᱫᱟᱜᱮᱜᱼᱟᱭ ᱛᱟᱦᱮᱸ ᱫᱚ ᱮᱱᱟᱝ, ᱟᱨ ᱱᱤᱛᱚᱝ ᱫᱚ ᱱᱟᱦᱟᱜ ᱵᱟᱭ ᱫᱟᱜᱮᱜᱼᱟ᱾ ᱟᱨ ᱛᱮᱦᱮᱧ ᱫᱚ ᱱᱟᱦᱟᱜ 12 ᱚᱜᱚᱥᱴ ᱠᱟᱱᱟ, ᱟᱨ ᱱᱤᱛᱚᱝ ᱚᱰᱚᱠ ᱟᱠᱟᱱᱟ ᱱᱟᱦᱟᱜ ᱞᱮ, ᱥᱠᱩᱴᱤ ᱛᱮ ᱥᱮᱱᱚᱜ ᱞᱟᱹᱜᱤᱫ ᱱᱟᱦᱟᱜ ᱞᱮ᱾ ᱟᱨ ᱠᱟᱨ ᱫᱚ ᱚᱸᱰᱮ ᱜᱮ ᱢᱮᱱᱟᱜᱼᱟ, ᱵᱟᱞᱮ ᱤᱫᱤᱭᱮᱜᱼᱟ ᱛᱮᱦᱮᱧ ᱫᱚ ᱠᱟᱨ ᱫᱚ᱾ ᱪᱮᱫᱟᱜ ᱥᱮ ᱮᱱᱟᱝ ᱠᱷᱚᱱᱟᱜ ᱦᱚᱯᱚᱱ ᱵᱤᱴᱤ ᱛᱟᱦᱮᱸ ᱫᱟᱬᱟ ᱵᱟᱲᱟ ᱥᱟᱱᱟᱭᱮ ᱠᱟᱱᱟ ᱛᱟᱦᱮᱸᱫ, ᱨᱟᱜᱮᱜᱼᱟᱭ᱾ ᱛᱚ ᱢᱮᱱᱮᱫ ᱞᱤᱧ ᱪᱟᱞᱟᱣ, ᱦᱟᱥᱵᱮᱱᱰ ᱮ ᱢᱮᱱᱮᱫ ᱛᱟᱦᱮᱸᱫ, "ᱪᱚᱞᱚ, ᱤᱧ ᱛᱮᱦᱮᱧ ᱢᱟᱨᱠᱮᱴ ᱥᱮᱫ ᱤᱧ ᱪᱟᱞᱟᱜ ᱠᱟᱱᱟ᱾" ᱛᱚ ᱚᱱᱟ ᱠᱷᱟᱹᱛᱤᱨ ᱢᱮᱱᱮᱫ ᱞᱤᱧ, "ᱪᱟᱞᱟᱣ, ᱟᱹᱞᱤᱧ ᱦᱚᱸᱞᱤᱧ ᱪᱟᱞᱟᱜᱼᱟ, ᱠᱟᱹᱴᱤᱡ ᱫᱟᱬᱟ ᱵᱟᱲᱟ ᱟᱹᱜᱩ ᱡᱚᱝᱟᱞᱤᱧ᱾" ᱟᱨ ᱱᱩᱭ ᱥᱚᱠᱛᱚ ᱫᱟᱬᱟᱱ ᱥᱟᱱᱟᱭᱟ, ᱥᱚᱠᱛᱚ᱾ ᱟᱨ ᱱᱚᱛᱮ ᱥᱠᱩᱴᱤ ᱚᱰᱚᱠ ᱦᱩᱭᱱᱟ, ᱧᱮᱞ ᱫᱟᱲᱮᱭᱟᱜ ᱠᱟᱱᱟ ᱯᱮ᱾ ᱛᱚ ᱪᱚᱞᱚ ᱢᱟᱲᱟᱝ ᱥᱮᱫ ᱦᱟᱸᱜ ᱵᱞᱚᱜ ᱨᱮ ᱛᱟᱦᱮᱱ ᱯᱮ ᱛᱟᱵᱚ, ᱟᱨ ᱫᱮᱠᱷᱟᱣ ᱟᱯᱮ ᱞᱤᱧ ᱦᱟᱸᱜ ᱢᱟᱨᱠᱮᱴ, ᱚᱠᱟ ᱢᱟᱨᱠᱮᱴ ᱥᱮᱱᱚᱜ ᱠᱟᱱᱟᱞᱮ᱾ ᱫᱮᱡᱚᱜ ᱞᱟᱹᱜᱤᱫ ᱛᱮ ᱪᱮᱫ ᱞᱮᱠᱟᱜ ᱠᱟᱱᱟ? ᱦᱟᱯᱮ, ᱦᱟᱯᱮ, ᱦᱟᱯᱮ᱾ ᱦᱚᱨᱚᱵᱚᱨᱚᱜ ᱠᱟᱱᱟᱭ ᱫᱮᱡᱚᱜ᱾ ᱪᱮᱛᱟᱱ ᱨᱮ ᱢᱮᱱᱟᱜᱼᱟ ᱚᱱᱟ ᱡᱩᱛᱟ ᱫᱚ᱾ ᱱᱚᱛᱮ ᱨᱮ ᱦᱮᱡ ᱟᱠᱟᱱᱟᱞᱮ᱾ ᱟᱨ ᱱᱚᱰᱮ ᱵᱚᱱ ᱠᱩᱞᱤᱭᱟ, ᱚᱠᱟᱢ ᱠᱩᱥᱤᱭᱟᱜᱼᱟ ᱥᱮ ᱵᱟᱝᱟ? ᱠᱩᱥᱤᱭᱟᱜ ᱟᱢ ᱥᱮ ᱵᱟᱝ ᱚᱠᱟ? ᱵᱟᱪᱷᱟᱣᱮᱫᱼᱟ᱾ ᱤᱧ ᱫᱚ ᱱᱚᱣᱟ ᱵᱞᱮᱠ ᱠᱟᱞᱟᱨᱟᱜ ᱵᱮᱥ ᱤᱧ ᱧᱮᱞᱮᱜᱼᱟ᱾ ᱵᱞᱮᱠ ᱠᱟᱞᱟᱨᱟᱜ ᱵᱮᱥ ᱧᱮᱞᱚᱜ ᱠᱟᱱᱟ᱾ ᱟᱨ ᱫᱚ ᱚᱱᱟ ᱵᱞᱩ᱾ ᱱᱚᱛᱮ ᱨᱮᱯᱮ ᱧᱮᱞ ᱫᱟᱲᱮᱭᱟᱜ ᱠᱟᱱᱟ, ᱴᱨᱚᱯᱷᱤ ᱛᱤᱱᱟᱹᱜ ᱢᱟᱨᱟᱝ ᱢᱟᱨᱟᱝ ᱟᱜ ᱢᱮᱱᱟᱜᱼᱟ᱾ ᱠᱚᱯ᱾ ᱯᱩᱨᱟᱹ ᱢᱟᱨᱟᱝ ᱢᱟᱨᱟᱝ ᱟᱜ ᱧᱮᱞ ᱫᱟᱲᱮᱭᱟᱜ ᱠᱟᱱᱟ ᱯᱮ ᱟᱹᱞᱤᱧ ᱯᱟᱹᱪᱷᱞᱟᱹ ᱨᱮ᱾ ᱟᱨ ᱵᱤᱴᱤ ᱯᱩᱨᱟᱹ ᱮᱠᱥᱟᱨᱥᱟᱭᱤᱡᱽ ᱮ ᱪᱟᱹᱞᱩ ᱟᱠᱟᱫᱼᱟ, ᱜᱚᱴᱟ ᱦᱟᱱᱛᱮ ᱱᱟᱛᱮ ᱮᱠᱥᱟᱨᱥᱟᱭᱤᱡᱽ ᱫᱟᱹᱲ ᱵᱟᱲᱟᱭᱮᱫᱼᱟ, ᱦᱟᱱᱛᱮᱜ ᱠᱟᱱᱟᱭ ᱱᱟᱛᱮᱜ ᱠᱟᱱᱟᱭ᱾ ᱚᱠᱟᱭᱱᱟᱭ? ᱦᱟᱹᱱᱤ ᱦᱟᱱᱛᱮ, ᱦᱟᱹᱱᱤ ᱦᱟᱱᱛᱮ ᱨᱮ ᱢᱮᱱᱟᱭᱟ᱾ ᱮᱭ, ᱟᱥᱚ, ᱫᱤᱵᱟ᱾ ᱜᱚᱴᱟᱭ ᱫᱟᱹᱲ ᱵᱟᱲᱟᱭᱮᱫᱼᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱰᱮ ᱯᱩᱨᱟᱹ ᱴᱨᱚᱯᱷᱤ ᱢᱮᱱᱟᱜᱼᱟ, ᱯᱩᱨᱟᱹ ᱢᱟᱨᱟᱝ ᱢᱟᱨᱟᱝ ᱟᱜ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱞᱟᱭᱤᱱ ᱛᱮᱫᱚ ᱡᱚᱛᱚ ᱢᱟᱱᱮ ᱴᱨᱚᱯᱷᱤ ᱛᱮᱜᱮ ᱯᱮᱨᱮᱡ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱯᱟᱹᱪᱷᱞᱟᱹ ᱯᱟᱥᱴᱟ ᱥᱮᱫ ᱨᱮᱫᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱷᱟᱹᱞᱤ ᱡᱚᱛᱚ ᱮᱠᱥᱟᱨᱥᱟᱭᱤᱡᱽ ᱢᱮᱥᱤᱱ ᱠᱚ ᱢᱮᱱᱟᱜᱼᱟ᱾ ᱥᱯᱳᱨᱴᱥ ᱮᱢᱯᱳᱨᱤᱭᱟᱢ ᱫᱚᱠᱟᱱ ᱦᱮᱡ ᱦᱩᱭ ᱟᱠᱟᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱢᱟᱨᱟᱝ ᱢᱟᱨᱟᱝ ᱴᱨᱚᱯᱷᱤ ᱢᱮᱱᱟᱜᱼᱟ᱾ ᱟᱨ ᱱᱚᱣᱟ ᱨᱮᱱᱟᱜ ᱯᱨᱟᱭᱤᱥ ᱫᱚ ᱦᱩᱭᱩᱜ ᱠᱟᱱᱟ 10,000, 12,000, 20,000 ᱫᱷᱟᱹᱵᱤᱡ ᱢᱟᱨᱟᱝ ᱢᱟᱨᱟᱝ ᱟᱜ ᱴᱨᱚᱯᱷᱤ ᱢᱮᱱᱟᱜᱼᱟ ᱱᱚᱰᱮ᱾ ᱱᱚᱛᱮ ᱨᱮᱯᱮ ᱧᱮᱞ ᱫᱟᱲᱮᱭᱟᱜ ᱠᱟᱱᱟ ᱱᱟᱦᱟᱜ, ᱱᱚᱣᱟ ᱫᱚ ᱱᱟᱦᱟᱜ ᱥᱯᱳᱨᱴᱥ ᱥᱩᱡᱽ ᱠᱟᱱᱟ, ᱧᱮᱞ ᱫᱟᱲᱮᱭᱟᱜ ᱠᱟᱱᱟ ᱯᱮ ᱵᱟᱪᱷᱟᱣ ᱪᱟᱹᱞᱩ ᱟᱠᱟᱱᱟ᱾ ᱟᱨ ᱱᱚᱛᱮ ᱨᱮᱫᱚ ᱱᱟᱦᱟᱜ ᱴᱨᱟᱭ ᱮᱫᱼᱟ ᱠᱤᱱ ᱡᱚᱛᱟ ᱛᱟᱹᱠᱤᱱ ᱚᱠᱟ ᱱᱚᱢᱵᱚᱨ ᱛᱟᱹᱠᱤᱱ ᱦᱩᱭᱩᱜᱼᱟ, ᱛᱚ ᱚᱱᱟ ᱱᱟᱦᱟᱜ ᱥᱟᱭᱤᱡᱽ ᱠᱤᱱ ᱢᱟᱯᱚᱭᱮᱫᱼᱟ᱾ ᱟᱨ ᱱᱚᱛᱮ ᱨᱮ ᱦᱚᱯᱚᱱ ᱵᱤᱴᱤ ᱧᱮᱞᱮ ᱯᱮ, ᱱᱚᱰᱮ ᱚᱱᱟ ᱥᱞᱟᱭᱤᱰ ᱞᱮᱠᱟᱭ ᱵᱩᱡᱷᱟᱹᱣᱮᱫᱼᱟ, ᱛᱚ ᱚᱸᱰᱮ ᱜᱷᱚᱥᱨᱟ ᱜᱷᱚᱥᱨᱟ ᱛᱮ ᱟᱬᱜᱚᱱ ᱠᱟᱱᱟᱭ, ᱧᱮᱞ ᱫᱟᱲᱮᱭᱟᱜ ᱠᱟᱱᱟ ᱯᱮ᱾ ᱜᱟᱱᱚᱜ ᱠᱟᱱᱟ ᱪᱮ ᱵᱟᱝ? ᱵᱚᱥᱚ, ᱥᱟᱭᱠᱮᱞᱤᱧ ᱯᱚᱨ᱾ ᱯᱷᱟᱭᱱᱟᱞᱤ ᱱᱚᱣᱟ ᱡᱚᱛᱟ ᱠᱤᱱ ᱴᱨᱟᱭ ᱠᱮᱜᱼᱟ ᱟᱨ ᱱᱚᱣᱟ ᱥᱟᱭᱤᱡᱽ ᱛᱮ ᱟᱹᱠᱤᱱᱟᱜ ᱡᱚᱛᱟ ᱦᱩᱭᱩᱜ ᱠᱟᱱᱟ᱾ ᱛᱚ ᱱᱟᱦᱟᱜ ᱚᱱᱟ ᱵᱞᱮᱠ ᱠᱚᱞᱚᱨᱟᱜ ᱵᱟᱪᱷᱟᱣ ᱟᱠᱟᱫ ᱞᱤᱧ, ᱛᱚ ᱚᱱᱟ ᱵᱞᱮᱠ ᱠᱚᱞᱚᱨᱟᱜ ᱜᱮ ᱱᱟᱦᱟᱜ ᱠᱤᱱ ᱤᱫᱤᱭᱟ᱾ ᱛᱚ ᱱᱚᱛᱮ ᱨᱮ ᱵᱤᱴᱤ ᱧᱮᱞ ᱫᱟᱲᱮᱭᱟᱭ ᱠᱟᱱᱟ ᱯᱮ, ᱱᱚᱰᱮ ᱥᱟᱭᱠᱮᱞᱤᱝ ᱥᱟᱱᱟᱭᱮ ᱠᱟᱱᱟ ᱛᱟᱦᱮᱸ ᱫᱚ, ᱛᱚ ᱥᱟᱭᱠᱮᱞ ᱨᱮ ᱫᱩᱲᱩᱵ ᱥᱟᱱᱟᱭᱮ ᱠᱟᱱᱟ ᱛᱟᱦᱮᱸ ᱫᱚ, ᱛᱚ ᱤᱧᱤᱧ ᱫᱩᱲᱩᱵ ᱟᱠᱟᱫᱮᱭᱟ᱾ ᱟᱨ ᱢᱟᱲᱟᱝ ᱥᱮᱫ ᱢᱟ ᱵᱟᱭ ᱥᱮᱴᱮᱨᱮᱜᱼᱟ, ᱧᱮᱞ ᱫᱟᱲᱮᱭᱟᱭ ᱠᱟᱱᱟ ᱯᱮ᱾ ᱪᱮᱫ ᱞᱮᱠᱟᱢ ᱫᱮᱡᱚᱜᱼᱟ? ᱟᱨ ᱱᱚᱛᱮ ᱨᱮ ᱵᱤᱴᱤ ᱯᱷᱟᱭᱱᱟᱞᱤ ᱫᱮᱡ ᱮᱱᱟᱭ ᱥᱟᱭᱠᱮᱞ ᱨᱮ, ᱧᱮᱞ ᱫᱟᱲᱮᱭᱟᱭ ᱠᱟᱱᱟ ᱯᱮ᱾ ᱟᱨ ᱚᱱᱟ ᱮᱠᱥᱟᱨᱥᱟᱭᱤᱡᱽ ᱥᱟᱭᱠᱮᱞ ᱨᱮ᱾ ᱟᱨ ᱯᱟᱭᱰᱮᱞ ᱢᱟ ᱟᱹᱰᱤ ᱞᱟᱛᱟᱨ ᱨᱮ ᱢᱮᱱᱟᱜᱼᱟ, ᱵᱟᱭ ᱥᱮᱴᱮᱨ ᱫᱟᱲᱮᱭᱟᱜ ᱠᱟᱱᱟ᱾ ᱦᱮᱞᱮ ᱵᱤ ᱯᱩᱨᱟᱹ ᱪᱮᱥᱴᱟ ᱟᱠᱟᱫᱼᱟᱭ ᱟᱨ ᱯᱟᱭᱰᱮᱞᱤᱝ ᱞᱟᱹᱜᱤᱫ ᱛᱮ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱦᱟᱱᱛᱮ ᱱᱟᱛᱮ ᱵᱟᱲᱟᱭ ᱠᱟᱱᱟᱭ᱾ ᱡᱟᱸᱜᱟ ᱢᱟ ᱛᱟᱭ ᱵᱟᱭ ᱥᱮᱴᱮᱨᱚᱜ ᱠᱟᱱᱟ᱾ ᱱᱚᱰᱮ ᱠᱟᱹᱴᱤᱡ ᱟᱹᱞᱤᱧ ᱞᱤᱧ ᱥᱟᱭᱠᱮᱞᱤᱝ ᱮᱜᱼᱟ, ᱧᱮᱞ ᱫᱟᱲᱮᱭᱟᱞᱤᱧ ᱠᱟᱱᱟ ᱯᱮ᱾ ᱮᱠᱪᱩᱭᱮᱞᱤ ᱱᱚᱣᱟ ᱫᱚ ᱴᱨᱟᱭ ᱮᱜᱼᱟ ᱞᱤᱧ ᱛᱟᱦᱮᱸ ᱫᱚ ᱪᱮᱫ ᱞᱮᱠᱟ ᱵᱩᱡᱷᱟᱹᱜᱼᱟ, ᱵᱟᱴ ᱟᱹᱰᱤ ᱠᱚᱢᱯᱷᱚᱨᱴᱮᱵᱚᱞ ᱜᱮᱭᱟ᱾ ᱟᱯᱮ ᱚᱲᱟᱜ ᱨᱮ ᱱᱚᱣᱟ ᱫᱚᱦᱚ ᱠᱟᱛᱮᱫ ᱟᱯᱮ ᱰᱮᱞᱤ ᱯᱮ ᱮᱠᱥᱟᱨᱥᱟᱭᱤᱡᱽ ᱫᱟᱲᱮᱭᱟᱜᱼᱟ᱾ ᱱᱚᱰᱮ ᱚᱞ ᱦᱚᱸ ᱚᱞᱚᱜ ᱠᱟᱱᱟ ᱟᱯᱮᱭᱟᱜ ᱠᱮᱞᱚᱨᱤᱡᱽ ᱛᱤᱱᱟᱹᱜ ᱠᱚᱢᱚᱜ ᱠᱟᱱᱟ, ᱛᱤᱱᱟᱹᱜ ᱵᱟᱝᱟ, ᱛᱤᱱᱟᱹᱜ ᱠᱤᱞᱳᱢᱤᱴᱟᱨ ᱟᱯᱮ ᱯᱮ ᱞᱟᱜᱟ ᱠᱮᱜᱼᱟ ᱥᱟᱭᱠᱮᱞ, ᱡᱚᱛᱚᱣᱟᱜ ᱚᱞᱚᱜ ᱠᱟᱱᱟ᱾ ᱟᱨ ᱱᱚᱰᱮ ᱵᱤᱴᱤ ᱵᱚᱞ ᱠᱤᱨᱤᱧ ᱦᱩᱭ ᱠᱟᱜᱼᱟᱭ᱾ ᱱᱚᱛᱮ ᱨᱮ ᱵᱤᱴᱤ ᱯᱮ ᱧᱮᱞ ᱫᱟᱲᱮᱭᱟᱜ ᱠᱟᱱᱟ, ᱵᱚᱞ ᱠᱤᱨᱤᱧ ᱠᱮᱜᱼᱟ ᱞᱮ ᱱᱚᱣᱟ ᱜᱨᱤᱱ ᱠᱟᱞᱟᱨᱟᱜ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱝ ᱚᱲᱟᱜ ᱞᱮ ᱥᱮᱱᱚᱜ ᱞᱟᱹᱜᱤᱫ ᱱᱟᱦᱟᱜ, ᱱᱚᱛᱮ ᱦᱟᱡᱵᱮᱱᱰ ᱛᱟᱹᱠᱤᱱ ᱵᱤᱞᱮᱜᱼᱟ ᱠᱤᱱ᱾ ᱟᱨ ᱱᱤᱛᱚᱜ ᱱᱟᱦᱟᱜ ᱚᱰᱚᱠᱚᱜᱼᱟ ᱱᱟᱦᱟᱜ ᱞᱮ᱾ ᱟᱨ ᱱᱚᱰᱮ ᱠᱷᱚᱱ ᱚᱰᱚᱠ ᱠᱟᱛᱮ ᱱᱚᱛᱮ ᱯᱩᱨᱟᱹ ᱴᱨᱟᱯᱷᱤᱠ ᱡᱟᱢ ᱟᱠᱟᱱᱟ, ᱯᱩᱨᱟᱹ ᱱᱚᱰᱮ ᱛᱤᱸᱜᱩ ᱟᱠᱟᱱᱟᱞᱮ᱾ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱵᱷᱩᱵᱽᱱᱮᱥᱚᱨ ᱵᱟᱡᱟᱨ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ ᱨᱟᱢ ᱢᱚᱱᱫᱤᱨ᱾ ᱟᱨ ᱱᱚᱜᱼᱚᱭ ᱱᱚᱝᱠᱟ ᱧᱮᱞᱚᱜᱼᱟ ᱨᱟᱢ ᱢᱚᱱᱫᱤᱨ ᱵᱷᱩᱵᱽᱱᱮᱥᱚᱨ ᱨᱮᱱᱟᱜ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱧᱮᱞᱚᱜ ᱠᱟᱱᱟ᱾ ᱯᱩᱨᱟᱹ ᱦᱚᱲ ᱠᱚᱠᱚ ᱵᱷᱤᱲᱟᱹᱣ ᱟᱠᱟᱱᱟ, ᱥᱚᱱᱫᱷᱟ ᱮᱢᱚᱜ ᱠᱟᱱᱟ ᱠᱚ ᱱᱤᱛᱚᱝ, ᱥᱚᱱᱫᱷᱟ ᱮᱢ ᱴᱟᱭᱤᱢ ᱦᱩᱭ ᱟᱠᱟᱱᱟ᱾ ᱟᱨ ᱱᱤᱛᱚᱝ ᱪᱚᱞᱚ ᱟᱨ ᱢᱤᱫᱴᱟᱝ ᱫᱚᱠᱟᱱ ᱵᱚᱱ ᱪᱟᱞᱟᱜᱼᱟ᱾ ᱵᱷᱟᱴᱤᱭᱟ ᱤᱢᱯᱮᱨᱤᱭᱟᱞ ᱦᱮᱡ ᱟᱠᱟᱱᱟᱞᱮ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱰᱮ ᱜᱮ ᱱᱟᱦᱟᱜ ᱠᱟᱹᱴᱤᱡ ᱥᱟᱹᱲᱤ ᱠᱚ ᱧᱮᱞ ᱵᱟᱲᱟ ᱦᱩᱭᱩᱜᱼᱟ ᱱᱟᱦᱟᱜ ᱠᱟᱹᱴᱤᱡ ᱪᱩᱞᱩᱝ, ᱟᱨ ᱰᱨᱮᱥ ᱠᱚ᱾ ᱟᱨ ᱮᱠᱪᱩᱭᱮᱞᱤ ᱵᱤᱴᱤ ᱡᱚᱠᱷᱟᱱ ᱱᱚᱰᱮ ᱰᱨᱮᱥ ᱧᱮᱞ ᱞᱮ ᱦᱮᱡ ᱞᱮᱱᱟ ᱛᱟᱦᱮᱸ ᱫᱚ, ᱢᱟᱨᱟᱝ ᱵᱤᱴᱤ ᱡᱚᱠᱷᱟᱱ, ᱛᱚ ᱚᱸᱰᱮ ᱫᱚ ᱰᱨᱮᱥ ᱫᱚ ᱵᱟᱹᱪᱩᱜ ᱟᱹᱱᱤᱡ, ᱮᱠᱮᱱ ᱥᱟᱹᱲᱤ ᱠᱚᱜᱮ ᱢᱮᱱᱟᱜᱼᱟ ᱡᱚᱛᱚ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱥᱟᱹᱲᱤ ᱢᱮᱱᱟᱜᱼᱟ ᱱᱚᱰᱮ᱾ ᱟᱯᱮ ᱦᱚᱸ ᱦᱮᱡ ᱫᱟᱲᱮᱭᱟᱜᱼᱟ ᱯᱮ ᱱᱚᱣᱟ ᱫᱚᱠᱟᱱ, ᱟᱨ ᱟᱹᱰᱤ ᱢᱟᱨᱟᱝ ᱜᱮᱭᱟ᱾ ᱟᱨ ᱱᱚᱰᱮ ᱠᱷᱚᱱ ᱫᱚ ᱚᱰᱚᱠ ᱠᱟᱛᱮ ᱟᱨ ᱢᱤᱫᱴᱟᱝ ᱡᱟᱭᱜᱟ ᱞᱮ ᱪᱟᱞᱟᱣᱮᱱᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱰᱮ ᱦᱚᱸ ᱯᱩᱨᱟᱹ ᱥᱟᱹᱲᱤ ᱫᱚᱠᱟᱱ ᱢᱮᱱᱟᱜᱼᱟ, ᱯᱩᱨᱟᱹ ᱱᱟᱯᱟᱭ ᱱᱟᱯᱟᱭᱟᱜ᱾ ᱟᱨ ᱪᱮᱛᱟᱱ ᱨᱮᱦᱚᱸ ᱢᱮᱱᱟᱜ ᱜᱮᱭᱟ᱾ ᱪᱮᱛᱟᱱ ᱨᱮᱫᱚ ᱜᱤᱫᱽᱨᱟᱹ ᱠᱚᱣᱟᱜ ᱟᱨ ᱥᱮᱬᱟ ᱦᱚᱲ ᱠᱚᱣᱟᱜ ᱰᱨᱮᱥ ᱠᱚ ᱢᱮᱱᱟᱜᱼᱟ, ᱟᱨ ᱞᱟᱛᱟᱨ ᱨᱮᱫᱚ ᱠᱷᱟᱹᱞᱤ ᱡᱚᱛᱚ ᱥᱟᱹᱲᱤ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱥᱟᱹᱲᱤ ᱢᱮᱱᱟᱜᱼᱟ ᱱᱚᱰᱮ᱾ ᱟᱨ ᱚᱠᱚᱭ ᱠᱚ ᱵᱷᱩᱵᱽᱱᱮᱥᱚᱨ ᱨᱮ ᱢᱮᱱᱟᱜ ᱯᱮᱭᱟ, ᱛᱚ ᱱᱚᱰᱮ ᱟᱯᱮ ᱯᱮ ᱦᱮᱡ ᱫᱟᱲᱮᱭᱟᱜᱼᱟ᱾ ᱨᱟᱡᱽ ᱨᱚᱛᱚᱱ, ᱱᱚᱣᱟ ᱫᱚ ᱨᱟᱡᱽ ᱨᱚᱛᱚᱱ ᱫᱚᱠᱟᱱ ᱨᱮᱱᱟᱜ ᱧᱩᱛᱩᱢ ᱦᱩᱭᱩᱜ ᱠᱟᱱᱟ᱾ ᱱᱚᱰᱮ ᱟᱯᱮ ᱯᱮ ᱦᱮᱡ ᱫᱟᱲᱮᱭᱟᱜᱼᱟ᱾ ᱟᱨ ᱱᱚᱰᱮ ᱠᱤᱨᱤᱧ ᱵᱟᱲᱟ ᱠᱟᱛᱮ ᱟᱞᱮ ᱚᱰᱚᱠ ᱮᱱᱟᱞᱮ ᱱᱚᱰᱮ ᱠᱷᱚᱱᱟᱜ, ᱧᱮᱞ ᱫᱟᱲᱮᱭᱟᱜ ᱠᱟᱱᱟ ᱯᱮ ᱱᱚᱰᱮ᱾ ᱢᱤᱫ ᱫᱷᱟᱣ ᱡᱚᱦᱟᱨ ᱡᱚᱛᱚ ᱠᱚᱜᱮ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ ᱥᱟᱱᱰᱮ ᱠᱟᱱᱟ ᱱᱟᱦᱟᱜ, ᱟᱨ ᱛᱮᱦᱮᱧ ᱫᱚ 13 ᱚᱜᱚᱥᱴ ᱠᱟᱱᱟ ᱱᱟᱦᱟᱜ᱾ ᱟᱨ ᱱᱤᱛᱚᱝ ᱚᱰᱚᱠ ᱟᱠᱟᱱᱟ ᱱᱟᱦᱟᱜ ᱞᱮ ᱠᱟᱹᱴᱤᱡ ᱥᱚᱯᱤᱝ ᱞᱟᱹᱜᱤᱫ ᱛᱮ ᱟᱨ ᱫᱚᱲᱦᱟ᱾ ᱟᱨ ᱛᱮᱦᱮᱧ ᱫᱚ ᱤᱨᱤᱞ ᱠᱩᱲᱤ ᱛᱟᱠᱚ ᱥᱟᱶ ᱥᱚᱯᱤᱝ ᱦᱩᱭᱩᱜ ᱞᱟᱹᱜᱤᱫ ᱱᱟᱦᱟᱜ᱾ ᱟᱫᱚ ᱚᱠᱟ ᱨᱮ ᱱᱟᱦᱟᱜ ᱞᱮ ᱪᱟᱞᱟᱜ ᱠᱟᱱᱟ, ᱚᱱᱟ ᱢᱟᱲᱟᱝ ᱥᱮᱫ ᱱᱟᱦᱟᱜ ᱵᱷᱤᱰᱤᱭᱳ ᱨᱮ ᱛᱟᱵᱚ ᱛᱟᱦᱮᱱ ᱯᱮ, ᱟᱨ ᱱᱟᱦᱟᱜ ᱤᱧ ᱫᱮᱠᱷᱟᱣ ᱟᱯᱮ ᱠᱟᱱᱟ᱾ ᱟᱨ ᱱᱚᱛᱮ ᱨᱮ ᱢᱮᱱᱟᱜ ᱞᱮᱭᱟ, ᱧᱮᱞ ᱫᱟᱲᱮᱭᱟᱜ ᱠᱟᱱᱟ ᱯᱮ᱾ ᱤᱨᱤᱞ ᱠᱩᱲᱤ ᱫᱚᱞᱮ ᱠᱟᱨ ᱮ ᱪᱟᱹᱞᱩ ᱟᱠᱟᱫᱼᱟ᱾ ᱟᱨ ᱱᱚᱛᱮ ᱨᱮ ᱵᱟᱨᱭᱟ ᱞᱮᱴᱠᱟ ᱟᱨ ᱢᱤᱫᱴᱟᱝ ᱦᱮᱵᱮ ᱟᱠᱟᱫ ᱠᱤᱱᱟ ᱱᱩᱠᱤᱱ᱾ ᱮᱯᱚᱴᱮ ᱟᱥᱚ ᱨᱮ ᱡᱚᱬᱮ᱾ ᱟᱨ ᱱᱚᱛᱮ ᱨᱮ ᱢᱤᱫᱴᱟᱝ ᱢᱮᱱᱟᱭᱟ, ᱧᱮᱞ ᱫᱟᱲᱮᱭᱟᱜ ᱠᱟᱱᱟ ᱯᱮ᱾ ᱟᱨᱮ, ᱦᱤᱡᱩᱜ ᱢᱮ ᱟᱢ ᱱᱚᱰᱮ, ᱱᱚᱰᱮ ᱵᱟᱨ ᱦᱚᱲ ᱠᱤᱱ ᱦᱮᱡ ᱟᱠᱟᱱᱟ ᱟᱡᱟᱜ ᱪᱮᱛᱟᱱ ᱨᱮ, ᱧᱮᱞ ᱫᱟᱲᱮᱭᱟᱠᱤᱱ ᱠᱟᱱᱟ ᱯᱮ᱾ ᱮᱠᱪᱩᱭᱮᱞᱤ ᱩᱱᱤ ᱢᱟᱨᱟᱝ ᱧᱚᱜ ᱫᱩᱲᱩᱵ ᱞᱮᱱᱟ ᱛᱚ, ᱚᱱᱟ ᱠᱷᱟᱹᱛᱤᱨ ᱱᱩᱭ ᱦᱩᱰᱤᱧᱤᱡ ᱦᱚᱸ ᱚᱸᱰᱮ ᱪᱟᱞᱟᱣ ᱠᱟᱛᱮ ᱜᱮ ᱫᱩᱲᱩᱵ ᱟᱭ᱾ ᱟᱨᱮ, ᱟᱥᱚ, ᱮᱯᱚᱴᱮ ᱟᱥᱚ᱾ जाना। अरे मेरी होनी थी। ᱪᱚᱞᱚ᱾ ᱵᱮᱵᱤ, ᱪᱮᱫ ᱮᱢ ᱥᱟᱵ ᱟᱠᱟᱫᱼᱟ? ᱪᱮᱫ ᱮᱢ ᱥᱟᱵ ᱟᱠᱟᱫᱼᱟ? ᱡᱚᱭ ᱠᱚᱞᱩ, ᱡᱚᱭ᱾ ᱵᱷᱟᱨᱚᱛ ᱢᱟᱛᱟ ᱠᱤ ᱡᱚᱭ᱾ ᱪᱚᱞᱚ᱾ ᱡᱚᱭ ᱠᱚᱨᱚ, ᱡᱚᱭ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱥᱮᱴᱮᱨ ᱠᱟᱱᱟᱞᱮ ᱱᱚᱣᱟ ᱫᱚ ᱱᱟᱦᱟᱜ ᱵᱟᱬᱤ ᱵᱤᱦᱟᱨ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱵᱟᱬᱤ ᱵᱤᱦᱟᱨ ᱪᱷᱚᱠᱚ᱾ ᱱᱤᱛᱚᱜ ᱪᱟᱞᱟᱜ ᱠᱟᱱᱟᱞᱮ ᱥᱚᱦᱤᱫ ᱱᱚᱜᱚᱨ ᱥᱮᱫ ᱞᱮ ᱪᱟᱞᱟᱜ ᱠᱟᱱᱟ ᱱᱟᱦᱟᱜ᱾ ᱧᱮᱞᱟ ᱱᱟᱦᱟᱜ ᱞᱮ ᱚᱠᱟ ᱥᱮᱫ ᱨᱮ ᱪᱮᱫ ᱠᱚᱞᱮ ᱠᱤᱨᱤᱧᱮᱜᱼᱟ᱾ ᱧᱮᱞ ᱤᱫᱤᱭᱮᱜᱼᱟ ᱱᱟᱦᱟᱜ ᱞᱮ ᱟᱨ ᱡᱟᱦᱟᱸ ᱨᱮ ᱱᱟᱦᱟᱜ ᱠᱤᱨᱤᱧ ᱢᱟᱨᱥᱤᱰᱤᱡ᱾ ᱟᱨ ᱤᱨᱤᱞ ᱠᱩᱲᱤ ᱛᱤᱠᱤᱱ ᱱᱟᱦᱟᱜ ᱜᱟᱹᱰᱤ ᱯᱟᱨᱠᱤᱝ ᱪᱟᱞᱟᱣ ᱠᱟᱱᱟ ᱠᱤᱱ, ᱪᱮᱫᱟᱜ ᱥᱮ ᱱᱚᱰᱮ ᱯᱩᱨᱟᱹ ᱡᱟᱭᱜᱟ ᱜᱮ ᱵᱟᱹᱪᱩᱜ ᱟᱹᱱᱤᱡ, ᱧᱮᱞ ᱫᱟᱲᱮᱭᱟᱜ ᱠᱟᱱᱟ ᱯᱮ, ᱜᱚᱴᱟ ᱢᱮᱱᱟᱜᱼᱟ ᱜᱟᱹᱰᱤ ᱜᱮ, ᱠᱟᱨ ᱜᱮ᱾ ᱛᱚ ᱚᱱᱟ ᱠᱷᱟᱹᱛᱤᱨ ᱦᱟᱱᱛᱮ ᱢᱟᱲᱟᱝ ᱥᱮᱫ ᱠᱤᱱ ᱪᱟᱞᱟᱣ ᱠᱟᱱᱟ ᱱᱟᱦᱟᱜ ᱜᱟᱹᱰᱤ ᱯᱟᱨᱠᱤᱝ ᱞᱟᱹᱜᱤᱫ ᱛᱮ᱾ ᱟᱨ ᱩᱱᱠᱤᱱ ᱦᱟᱸᱜ ᱠᱤᱱ ᱦᱮᱡ ᱞᱮᱱᱠᱷᱟᱱ ᱪᱟᱞᱟᱜ ᱟᱞᱮ᱾ ᱟᱨ ᱵᱤᱴᱤ ᱫᱚ ᱪᱟᱞᱟᱜ ᱥᱟᱱᱟᱭᱮ ᱠᱟᱱᱟ ᱱᱩᱭ ᱢᱟ᱾ ᱱᱚᱰᱮ ᱟᱭᱤᱥᱠᱨᱤᱢ ᱧᱮᱞ ᱧᱟᱢ ᱟᱠᱟᱫᱼᱟ, ᱟᱭᱤᱥᱠᱨᱤᱢ ᱠᱤᱨᱤᱧ ᱛᱮ ᱦᱩᱭᱩᱜᱼᱟ᱾ ᱪᱚᱠᱳᱵᱟᱨ ᱫᱤᱭᱚ᱾ ᱮᱰᱮ ice cream, ice cream, ice cream, ice cream. ᱮᱰᱮ, ᱮᱰᱮ ᱱᱤᱭᱚ, ᱱᱤᱭᱚ, ᱮᱰᱮ᱾ ᱮᱰᱮ ᱱᱤᱭᱚ᱾ ᱮᱰᱮ ᱠᱮᱛᱮ? 20 ᱴᱚᱝᱠᱟ ᱱᱟ? ନାଇଁ, 15। 15? ᱪᱮᱫᱟᱜ ᱥᱮ ᱩᱱᱤ ᱦᱚᱞᱟ ᱜᱮ ᱨᱩᱣᱟᱹ ᱠᱷᱚᱱᱟᱜ ᱴᱷᱤᱠ ᱟᱠᱟᱱᱟᱭ᱾ ᱟᱨ ᱟᱭᱤᱥᱠᱨᱤᱢ ᱡᱚᱢ ᱥᱟᱱᱟᱭᱮ ᱠᱟᱱ ᱜᱮᱭᱟ, ᱵᱟᱴ ᱤᱧ ᱮᱴᱟᱜ ᱨᱮᱱᱟᱜ ᱡᱤᱱᱤᱥ ᱤᱧ ᱠᱤᱨᱤᱧᱟ, ᱮᱴᱟᱜ ᱡᱤᱱᱤᱥ᱾ ᱮᱭ, ᱠᱷᱟᱱ ᱦᱮᱡ ᱢᱟᱨᱤ᱾ ᱠᱟᱛᱮ ᱱᱤᱛᱚᱝ ᱟᱭᱤᱥᱠᱨᱤᱢ ᱡᱚᱢᱮᱜᱼᱟᱭ ᱵᱤᱴᱤ, ᱧᱮᱞ ᱫᱟᱲᱮᱭᱟᱜ ᱠᱟᱱᱟ ᱯᱮ᱾ ᱨᱩᱜᱤ ᱞᱟᱢᱟᱹᱧ ᱢᱟᱱᱟᱭᱮᱫ ᱢᱮ, ᱟᱞᱚᱢ ᱡᱚᱢᱟ, ᱨᱩᱣᱟᱹ ᱠᱟᱱᱟ᱾ ᱮᱴᱟᱜᱟᱜ ᱤᱧ ᱠᱤᱨᱤᱧᱟᱢ ᱱᱟᱦᱟᱜ ᱟᱢ᱾ ᱯᱷᱨᱚᱠ, ᱡᱤᱱᱥ, ᱟᱨ ᱥᱮᱱᱰᱮᱞ ᱠᱤᱱᱤᱵᱟ, ᱛᱟᱯᱚᱨᱮ ᱥᱮᱱᱰᱮᱞ ᱠᱤᱱᱤᱵᱟ᱾ ᱳᱠᱮ, ᱯᱟᱨᱠ ᱠᱚ᱾ ᱯᱟᱨᱠ ᱠᱚ ᱪᱟᱞᱟᱜᱼᱟ, ᱦᱚᱸ, ᱴᱷᱤᱠ ᱟᱪᱷᱮ᱾ ᱛᱤᱱᱟᱹᱜ ᱡᱤᱞᱤᱧ ᱨᱮ ᱠᱤᱱᱟᱹ ᱜᱟᱹᱰᱤ ᱠᱤᱱ ᱤᱫᱤ ᱦᱚᱴᱚ ᱠᱟᱜ ᱠᱟᱱᱟ, ᱟᱹᱣᱨᱤ ᱠᱤᱱ ᱦᱤᱡᱩᱜᱼᱟ ᱱᱤᱛᱚᱜ ᱫᱷᱟᱹᱵᱤᱡ ᱛᱮ᱾ ᱛᱤᱸᱜᱩ ᱠᱟᱱᱟᱞᱮ, ᱫᱩᱲᱩᱵ ᱠᱟᱱᱟᱞᱮ ᱱᱚᱰᱮ, ᱟᱭᱤᱥᱠᱨᱤᱢ ᱠᱤᱱ ᱡᱚᱡᱚᱢ ᱠᱟᱱᱟᱭ᱾ ᱟᱨ ᱱᱮ ᱨᱩᱢᱟᱞ, ᱨᱩᱢᱟᱞ ᱱᱮ᱾ ᱟᱨ ᱱᱩᱠᱤᱱ ᱠᱤᱱ ᱦᱮᱡ ᱮᱱᱟ ᱛᱟᱞᱮ, ᱟᱨ ᱱᱤᱛᱚᱜ ᱱᱟᱦᱟᱜ ᱵᱚᱞᱚᱱᱟᱞᱮ ᱱᱚᱜᱼᱚᱭ ᱛᱚᱨᱟ, ᱯᱷᱨᱮᱱᱰᱥ᱾ ᱯᱷᱳᱴᱳ ᱥᱩᱴ ᱪᱟᱹᱞᱩᱜ ᱠᱟᱱᱟ ᱱᱚᱰᱮ᱾ ᱚ ᱦᱚ ᱦᱚ, ᱱᱩᱭᱟᱜ ᱥᱴᱟᱭᱤᱞ ᱯᱮ ᱧᱮᱞᱮ᱾ ବାସ୍। ଚାଲ ଯିବା। ᱱᱚᱰᱮ ᱫᱚ ᱢᱮᱦᱫᱤ ᱵᱮᱱᱟᱣ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱴᱨᱮᱱᱰᱥ ᱵᱷᱤᱛᱨᱤ ᱛᱮ ᱦᱮᱡ ᱮᱱᱟᱞᱮ᱾ ᱟᱨ ᱱᱚᱰᱮᱱᱟᱜ ᱱᱚᱜᱼᱚᱭ ᱧᱮᱞ ᱯᱮ ᱪᱮᱫ ᱞᱮᱠᱟ ᱢᱮᱱᱟᱜᱼᱟ᱾ ᱣᱟᱣ, ᱰᱨᱮᱥ ᱢᱟ ᱰᱨᱮᱥ ᱛᱤᱱᱟᱹᱜ ᱱᱟᱯᱟᱭ ᱱᱟᱯᱟᱭᱟᱜ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱧᱮᱞ ᱞᱮᱠᱷᱟᱱ ᱢᱟ ᱠᱤᱨᱤᱧ ᱥᱟᱱᱟ ᱜᱮᱭᱟ᱾ ᱱᱚᱜᱼᱚᱭ ᱜᱚᱴᱟ ᱧᱮᱞ ᱯᱮ ᱛᱤᱱᱟᱹᱜ ᱱᱟᱯᱟᱭ ᱱᱟᱯᱟᱭᱟᱜ ᱢᱮᱱᱟᱜᱼᱟ᱾ ᱯᱨᱟᱭᱤᱥ ᱧᱮᱞ ᱯᱮ᱾ ᱦᱮᱸ? ᱠᱚᱱᱴᱟ ᱱᱮᱠᱞᱮᱥ? ᱠᱚᱱ ᱱᱮᱵᱩ ᱱᱟ ᱠᱚᱱ? ᱦᱮᱸ? ᱤᱫᱤᱭᱟᱢ? 395 ᱱᱚᱣᱟ ᱧᱮᱞ ᱫᱟᱲᱮᱭᱟᱜ ᱠᱟᱱᱟ ᱯᱮ᱾ ᱦᱚᱸ᱾ ବେବି, କୁଆଡ଼େ ଅଛ? ଆରେ, କୁଆଡ଼େ? ବେବି କାଇଁ ଗଲା? କାଇଁ? ଏଇ, ଆଚ୍ଛା। ᱟᱨ ᱱᱤᱛᱚᱜ ᱱᱟᱦᱟᱜ ᱵᱮᱵᱤ ᱛᱟᱠᱚᱣᱟᱜ ᱰᱨᱮᱥ ᱠᱤᱨᱤᱧ ᱦᱮᱡ ᱟᱠᱟᱱᱟ ᱱᱟᱦᱟᱜ ᱞᱤᱧ, ᱢᱟᱨᱟᱝ ᱵᱤᱴᱤ ᱛᱟᱠᱚᱣᱟᱜ᱾ ᱟᱨ ᱱᱚᱰᱮ ᱫᱚ ᱡᱚᱛᱚ ᱵᱮᱵᱤ ᱠᱟᱞᱮᱠᱥᱚᱱ ᱢᱮᱱᱟᱜᱼᱟ, ᱡᱚᱛᱚ ᱵᱮᱵᱤ ᱠᱚᱣᱟᱜ ᱰᱨᱮᱥ ᱜᱮ ᱢᱮᱱᱟᱜᱼᱟ, ᱢᱟᱱᱮ ᱜᱤᱫᱽᱨᱟᱹ ᱠᱚᱣᱟᱜ, ᱠᱩᱲᱤ ᱜᱤᱫᱽᱨᱟᱹ ᱠᱚᱣᱟᱜ᱾ ᱟᱨ ᱠᱚᱲᱟ ᱜᱤᱫᱽᱨᱟᱹ ᱠᱚᱣᱟᱜ ᱫᱚ ᱮᱴᱟᱜ ᱥᱮᱫ ᱨᱮ ᱢᱮᱱᱟᱜᱼᱟ᱾ ᱟᱨ ᱱᱚᱰᱮ ᱫᱚ ᱠᱷᱟᱹᱞᱤ ᱡᱚᱛᱚ ᱠᱩᱲᱤ ᱜᱤᱫᱽᱨᱟᱹ ᱠᱚᱣᱟᱜ ᱛᱤᱱᱟᱹᱜ ᱱᱟᱯᱟᱭ ᱱᱟᱯᱟᱭ ᱯᱷᱨᱚᱠ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱥᱠᱟᱨᱴ ᱢᱮᱱᱟᱜᱼᱟ, ᱟᱨᱦᱚᱸ ᱴᱤ ᱥᱟᱨᱴ ᱢᱮᱱᱟᱜᱼᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭᱟᱜ ᱰᱨᱮᱥ ᱠᱚ ᱢᱮᱱᱟᱜᱼᱟ ᱯᱩᱨᱟᱹ᱾ ᱟᱨ ᱱᱚᱰᱮ ᱠᱷᱚᱱ ᱜᱮ ᱱᱟᱦᱟᱜ ᱰᱨᱮᱥ ᱤᱫᱤ ᱦᱩᱭᱩᱜᱼᱟ ᱴᱩᱭᱤᱝᱠᱮᱞ ᱡᱚᱠᱟᱨ᱾ ᱛᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱰᱨᱮᱥ ᱟᱨ ᱥᱩᱭᱴᱤ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱵᱟᱨᱭᱟ ᱥᱠᱟᱨᱴ ᱟᱹᱜᱩ ᱟᱠᱟᱫ ᱟᱨ ᱱᱚᱣᱟ ᱫᱮᱠᱷᱟᱣᱟᱹᱧ ᱠᱟᱱᱟ, ᱢᱟᱢᱟ ᱧᱮᱞ ᱢᱮ᱾ ᱟᱨ ᱱᱚᱣᱟ ᱧᱟᱢ ᱠᱟᱱᱟᱭ ᱛᱟᱦᱮᱸ ᱫᱚ, ᱛᱚ ᱟᱡᱟᱜ ᱥᱠᱟᱨᱴ ᱠᱤᱨᱤᱧ ᱟᱠᱟᱫ ᱜᱮᱭᱟᱞᱮ ᱟᱨ ᱚᱱᱟ ᱠᱷᱟᱹᱛᱤᱨ ᱵᱟᱞᱮ ᱟᱹᱜᱩ ᱞᱮᱫᱟ ᱩᱱ ᱡᱚᱠᱷᱟ ᱫᱚ᱾ ᱛᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱰᱨᱮᱥ ᱢᱮᱱᱟᱜᱼᱟ ᱱᱚᱰᱮ᱾ ᱡᱩᱫᱤ ᱱᱮᱠᱥᱴ ᱴᱟᱭᱤᱢ ᱟᱨᱦᱚᱸ ᱪᱟᱞᱟᱜ ᱟᱞᱮ ᱥᱩᱭᱴᱤ ᱡᱚᱠᱷᱟᱨ ᱠᱤᱨᱤᱧ, ᱛᱚ ᱱᱚᱰᱮ ᱜᱮ ᱱᱟᱦᱟᱜ ᱞᱮ ᱪᱟᱞᱟᱜᱼᱟ᱾ ᱟᱨ ᱟᱹᱰᱤ ᱪᱮᱦᱨᱟ ᱪᱮᱦᱨᱟ ᱱᱚᱛᱮ ᱨᱮ ᱵᱮᱜᱽ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱥᱠᱩᱞ ᱵᱮᱜᱽ ᱠᱚ᱾ ᱟᱨ ᱱᱚᱛᱮ ᱨᱮ, ᱱᱚᱛᱮ ᱫᱚ ᱞᱮᱦᱮᱝᱜᱟ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱛᱤᱱᱟᱹᱜ ᱱᱟᱯᱟᱭ ᱱᱟᱯᱟᱭ ᱞᱮᱦᱮᱝᱜᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱚᱛᱮ ᱞᱮᱦᱮᱝᱜᱟ ᱟᱨ ᱥᱟᱹᱲᱤ ᱠᱚ ᱱᱚᱛᱮ ᱨᱮ ᱡᱚᱛᱚ ᱫᱚᱦᱚ ᱟᱠᱟᱱᱟ, ᱧᱮᱞ ᱫᱟᱲᱮᱭᱟᱜ ᱠᱟᱱᱟ ᱯᱮ ᱱᱚᱣᱟ ᱠᱚᱨᱮ᱾ ᱟᱨ ᱱᱚᱰᱮ ᱵᱤᱴᱤ ᱛᱟᱹᱠᱤᱱ ᱠᱤᱱ ᱫᱩᱲᱩᱵ ᱟᱠᱟᱱᱟ᱾ ᱟᱨ ᱱᱚᱰᱮ ᱫᱚ ᱡᱚᱛᱚ ᱵᱮᱰᱥᱤᱴ ᱠᱚ ᱢᱮᱱᱟᱜᱼᱟ, ᱥᱳᱯᱷᱟ ᱠᱚ, ᱟᱨ ᱢᱟᱱᱮ ᱡᱚᱛᱚ ᱨᱚᱠᱚᱢᱟᱜ ᱱᱚᱛᱮ ᱨᱮ ᱢᱮᱱᱟᱜᱼᱟ᱾ ᱟᱨ ᱱᱚᱰᱮ ᱵᱮᱵᱤ ᱧᱮᱞᱮ ᱯᱮ ᱪᱮᱫ ᱞᱮᱠᱟᱭ ᱟᱹᱪᱩᱨᱚᱜ ᱠᱟᱱᱟᱭ, ᱱᱚᱰᱮ ᱢᱚᱡᱟᱭ ᱵᱩᱡᱷᱟᱹᱣᱮᱫᱼᱟ, ᱱᱚᱰᱮ ᱟᱹᱪᱩᱨ ᱦᱚᱪᱚᱧ ᱠᱟᱱᱟᱭ ᱛᱟᱦᱮᱸ ᱫᱚ᱾ ᱟᱨ ᱚᱱᱛᱮ ᱨᱮ ᱵᱤᱞ ᱪᱟᱹᱞᱩ ᱟᱠᱟᱱᱟ ᱱᱟᱦᱟᱜ, ᱟᱨ ᱴᱩᱭᱤᱝᱠᱤᱞ ᱱᱚᱛᱮ ᱨᱮ ᱯᱚᱥᱚᱸᱫᱟᱜ ᱠᱟᱱᱟᱭ᱾ ᱦᱮᱸ, ᱟᱞᱚᱢ ᱴᱟᱱᱟᱣᱟ, ᱟᱞᱚᱢ ᱴᱟᱱᱟᱣᱟ, ᱨᱟᱹᱯᱩᱫᱚᱜ ᱛᱟᱠᱚ᱾ ᱦᱮᱸ᱾ ᱱᱚᱣᱟ 225 ᱴᱟᱠᱟ ᱫᱟᱢ, ᱱᱚᱣᱟ ᱨᱚᱵᱚᱲ᱾ ᱱᱚᱣᱟ ᱧᱮᱞ ᱫᱟᱲᱮᱭᱟᱜ ᱠᱟᱱᱟ ᱯᱮ, ᱥᱚᱠᱛᱚ ᱠᱚ ᱫᱟᱢ ᱟᱠᱟᱜᱼᱟ᱾ ᱤᱭᱟᱨᱨᱤᱝ ᱠᱚᱦᱚᱸ 500 ᱴᱟᱠᱟ ᱜᱟᱱ᱾ ᱟᱨ ᱱᱚᱰᱮ ᱵᱤᱴᱤ ᱵᱤᱞ ᱮᱜᱼᱟᱭ, ᱴᱩᱭᱤᱝᱠᱤᱞ ᱰᱨᱮᱥ ᱮ ᱠᱤᱨᱤᱧ ᱟᱠᱟᱜᱼᱟ, ᱚᱱᱟ ᱟᱨ ᱟᱡ ᱮ ᱠᱤᱨᱤᱧ ᱟᱠᱟᱜᱼᱟ᱾ ᱟᱨ ᱪᱮᱫ ᱵᱤᱱ ᱠᱤᱨᱤᱧ ᱠᱮᱜᱼᱟ ᱟᱹᱵᱤᱱ, ᱞᱟᱹᱭ ᱧᱚᱜ ᱵᱤᱱ ᱢᱟ᱾ ᱪᱮᱫ ᱦᱚᱸ ᱵᱟᱝ ᱜᱮ, ᱥᱚᱠᱛᱚ ᱠᱚ ᱫᱟᱢ ᱟᱠᱟᱜᱼᱟ᱾ ᱥᱚᱠᱛᱚ ᱠᱚ ᱫᱟᱢ ᱟᱠᱟᱜᱼᱟ᱾ ᱟᱫᱚ ᱧᱮᱞ ᱮᱫᱟ ᱞᱮ ᱦᱟᱯᱮ ᱚᱠᱟ ᱥᱮᱫ ᱟᱨᱦᱚᱸ᱾ ᱮᱴᱟᱜᱟᱜ ᱠᱚᱨᱮ ᱞᱮ ᱧᱮᱞ ᱧᱚᱜᱟ᱾ ᱛᱚ ᱱᱚᱰᱮ ᱢᱟᱱᱮ ᱜᱚᱬᱮᱥ ᱯᱩᱡᱟ ᱠᱚ ᱥᱮᱴᱮᱨ ᱦᱩᱭᱩᱜ ᱠᱟᱱᱟ, ᱛᱚ ᱚᱱᱟ ᱞᱟᱹᱜᱤᱫ ᱜᱤᱫᱽᱨᱟᱹ ᱠᱚᱣᱟᱜ ᱤᱫᱤ ᱦᱩᱭᱩᱜ ᱠᱟᱱᱟ ᱱᱟᱦᱟᱜ᱾ ᱱᱤᱛᱚᱜ ᱫᱚ ᱨᱩᱣᱟᱹᱲ ᱠᱟᱱᱟ ᱞᱮ ᱱᱚᱰᱮ ᱴᱨᱮᱱ ᱠᱷᱚᱱᱟᱜ ᱟᱨ ᱚᱰᱚᱠᱚᱜ ᱠᱟᱱᱟ ᱱᱟᱦᱟᱜ ᱞᱮ, ᱠᱤᱨᱤᱧ ᱵᱟᱲᱟ ᱦᱩᱭ ᱠᱮᱜᱼᱟ ᱞᱮ᱾ ᱦᱮᱸ? ᱱᱚᱜᱼᱚᱭ ᱛᱚᱨᱟ ᱵᱮᱞᱩᱱ ᱤᱫᱤ ᱠᱮᱜᱼᱟᱭ ᱱᱩᱭ ᱦᱚᱯᱚᱱ ᱦᱚᱯᱚᱱ ᱞᱮᱴᱠᱟ, ᱦᱚᱯᱚᱱ ᱦᱚᱯᱚᱱ ᱜᱤᱫᱽᱨᱟᱹ ᱜᱮ ᱛᱟᱦᱮᱸ ᱞᱮᱱᱟ, ᱠᱤᱨᱤᱧᱮᱜᱼᱟᱭ ᱵᱮᱞᱩᱱ, ᱚᱸᱰᱮ ᱠᱷᱚᱱ ᱜᱮ ᱟᱹᱜᱩ ᱠᱮᱜᱼᱟᱭ᱾ ᱟᱨ ᱱᱚᱛᱮ ᱨᱮ ᱜᱩᱯᱪᱩᱯ ᱠᱚ ᱫᱚᱠᱟᱱ ᱟᱠᱟᱫ ᱠᱚ, ᱪᱷᱳᱞᱟ ᱠᱚ, ᱥᱟᱢᱳᱥᱟ ᱠᱚ, ᱧᱮᱞ ᱫᱟᱲᱮᱭᱟᱜ ᱠᱟᱱᱟ ᱯᱮ᱾ ᱟᱨ ᱦᱟᱱᱛᱮ ᱟᱹᱰᱤ ᱡᱤᱞᱤᱧ ᱨᱮ ᱜᱟᱹᱰᱤ ᱫᱚᱦᱚ ᱦᱩᱭ ᱟᱠᱟᱱᱟ, ᱛᱚ ᱚᱸᱰᱮ ᱜᱮ ᱥᱮᱱᱚᱜ ᱠᱟᱱᱟ ᱱᱟᱦᱟᱜ ᱞᱮ᱾ ᱛᱟᱲᱟᱢ ᱟᱠᱟᱫ ᱛᱟᱞᱮ ᱠᱚ ᱱᱩᱠᱩ ᱢᱟᱲᱟᱝ ᱢᱟᱲᱟᱝ ᱛᱮ᱾ ᱟᱹᱞᱤᱧ ᱫᱚ ᱯᱟᱹᱪᱷᱞᱟᱹ ᱠᱟᱱᱟᱞᱤᱧ, ᱵᱤᱴᱤ ᱮᱠᱪᱩᱭᱮᱞᱤ ᱵᱟᱭ ᱛᱟᱲᱟᱢ ᱫᱟᱲᱮᱭᱟᱜ ᱠᱟᱱᱟ, ᱩᱱᱤ ᱛᱚᱨᱟ ᱧᱮᱞ ᱫᱟᱲᱮᱭᱟᱭ ᱠᱟᱱᱟ ᱯᱮ, ᱵᱮᱞᱩᱱ ᱜᱮ ᱠᱚᱭᱚᱜ ᱟᱠᱟᱫ ᱟᱭ ᱟᱨ ᱠᱟᱹᱴᱤᱡ ᱠᱟᱹᱴᱤᱡ ᱫᱟᱜ ᱮ ᱧᱩᱨᱮᱜᱼᱟ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱟ ᱠᱷᱮᱢᱡᱤ ᱱᱚᱰᱮ ᱢᱮᱱᱟᱜᱼᱟ, ᱠᱷᱮᱢᱡᱤ ᱨᱩᱯᱟᱹ ᱠᱚ ᱢᱮᱱᱟᱜᱼᱟ, ᱥᱚᱱᱟ ᱠᱚ ᱡᱚᱛᱚᱣᱟᱜ ᱱᱚᱰᱮ ᱧᱟᱢᱚᱜᱼᱟ, ᱧᱮᱞ ᱫᱟᱲᱮᱭᱟᱜ ᱠᱟᱱᱟ ᱯᱮ᱾ ᱦᱩᱭ ᱠᱟᱱᱟ ᱱᱟᱦᱟᱜ ᱱᱚᱰᱮ ᱢᱟᱨᱟᱝ ᱵᱤᱴᱤ ᱡᱚᱠᱷᱟ ᱡᱚᱛᱟ ᱞᱮ ᱧᱮᱞ ᱡᱚᱜᱟ ᱠᱟᱹᱴᱤᱡ᱾ କ'ଣ ହେଲା? ଏ ଡ୍ରେସ୍। ଏଇ ଟାଇପର ନେବ, ଯୋଉଟା ପୁନି ପୁନି, ଏଇ। ବ୍ଲାଉଜ ଏଇଟା। ᱱᱚᱰᱮ ᱵᱟᱞᱮ ᱠᱩᱥᱤᱭᱟᱫᱟ᱾ ᱮᱠᱪᱩᱭᱮᱞᱤ ᱱᱩᱭᱟᱜ ᱥᱟᱭᱤᱡ ᱡᱟᱦᱟᱸ ᱪᱚᱭᱮᱥ ᱮᱫ ᱠᱟᱱᱟᱭ, ᱚᱱᱟ ᱵᱟᱹᱪᱩᱜ ᱟᱹᱱᱤᱡ ᱱᱚᱰᱮ᱾ ᱛᱚ ᱟᱨ ᱢᱤᱫᱴᱮᱱ ᱡᱟᱭᱜᱟ ᱞᱮ ᱪᱟᱞᱟᱜ ᱠᱟᱱᱟ ᱱᱟᱦᱟᱜ᱾ ᱟᱨ ᱦᱟᱱᱮ ᱟᱹᱰᱤ ᱞᱮ ᱫᱚᱦᱚ ᱟᱠᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱰᱮ ᱧᱮᱞ ᱫᱟᱲᱮᱭᱟᱜ ᱠᱟᱱᱟ ᱯᱮ, ᱞᱟᱞ ᱪᱟᱸᱫ ᱢᱮᱱᱟᱜᱼᱟ ᱱᱚᱰᱮ, ᱡᱩᱭᱮᱞᱟᱨᱥ᱾ କ'ଣ ହେଲା? ଆସ। ᱱᱤᱛᱚᱝ ᱠᱷᱟᱫᱤᱢ ᱡᱩᱛᱟ ᱫᱚᱠᱟᱱ ᱱᱟᱦᱟᱜ ᱤᱧ ᱥᱮᱴᱮᱨ ᱟᱠᱟᱱᱟ ᱞᱮ᱾ ᱱᱚᱰᱮ ᱴᱩᱭᱤᱝᱠᱮᱞ ᱡᱚᱠᱷᱟᱨ ᱡᱩᱛᱟ ᱞᱮ ᱧᱮᱞ ᱞᱟᱹᱜᱤᱫ ᱱᱟᱦᱟᱜ, ᱟᱨ ᱦᱟᱸᱰᱮ ᱢᱟ ᱡᱟᱦᱟᱸ ᱵᱟᱞᱮ ᱯᱚᱥᱚᱸᱫ ᱟᱫᱟ, ᱵᱟᱭ ᱦᱩᱭ ᱞᱮᱱᱟ ᱥᱟᱭᱤᱡ ᱛᱟᱭ᱾ ᱛᱚ ᱱᱚᱰᱮ ᱱᱟᱦᱟᱜ ᱞᱮ ᱦᱮᱡ ᱟᱠᱟᱱᱟ᱾ ᱱᱚᱰᱮ ᱫᱚ ᱟᱹᱰᱤ ᱢᱟᱨᱟᱝ ᱱᱚᱣᱟ ᱡᱩᱛᱟ ᱫᱚᱠᱟᱱ ᱠᱟᱱᱟ, ᱠᱷᱟᱫᱤᱢ᱾ ᱟᱨ ᱱᱤᱛᱚᱝ ᱱᱟᱦᱟᱜ ᱱᱚᱰᱮ ᱵᱤᱴᱤ ᱡᱚᱠᱷᱟᱨ ᱧᱮᱞ ᱦᱩᱭᱩᱜ ᱠᱟᱱᱟ ᱡᱩᱛᱟ ᱠᱚ᱾ Red, red. ᱱᱩᱠᱤᱱ ᱫᱚ ᱥᱮᱞᱯᱷᱤ ᱠᱟᱱᱟ ᱠᱤᱱ᱾ ବଡ଼ ହବ ନା ନାଇଁ? ᱟᱹᱰᱤ ᱴᱟᱭᱤᱴ᱾ ᱟᱨ ᱱᱚᱰᱮ ᱵᱟᱨᱦᱮ ᱨᱮᱫᱚ ᱱᱚᱣᱟ ᱥᱮᱞ ᱞᱟᱹᱜᱤᱫ ᱫᱚᱦᱚ ᱟᱠᱟᱫ ᱠᱚ᱾ ᱱᱚᱜᱼᱚᱭ᱾ ଏବେ ବି ହେଇନାହିଁ ଜୋତା ବାଛା। କେମିତି କ'ଣ ବସିଛି? ᱟᱨ ᱱᱤᱛᱚᱜ ᱠᱤᱨᱤᱧ ᱵᱟᱲᱟ ᱦᱩᱭ ᱠᱮᱜᱼᱟ ᱱᱟᱦᱟᱜ ᱞᱮ᱾ ᱟᱨ ᱱᱤᱛᱚᱜ ᱵᱤᱴᱤ ᱛᱟᱞᱮ ᱡᱤᱞ ᱮᱜᱼᱟᱭ, ᱱᱚᱛᱮ ᱱᱚᱣᱟ ᱛᱟᱨᱟ ᱠᱤᱨᱤᱧ ᱠᱮᱜᱼᱟ ᱞᱮ᱾ ᱟᱨ ᱱᱤᱛᱚᱝ ᱫᱚᱞᱮ ᱠᱤᱨᱤᱧ ᱦᱩᱭ ᱠᱮᱜᱼᱟ ᱞᱮ᱾ ᱯᱩᱨᱟᱹᱭ ᱫᱟᱜᱮᱜᱼᱟ᱾ ᱫᱟᱜ ᱫᱟᱜ ᱛᱮᱜᱮ ᱜᱟᱹᱰᱤ ᱛᱮᱞᱮ ᱦᱮᱡ ᱮᱱᱟ᱾ ᱟᱨ ᱱᱤᱛᱚᱝ ᱪᱟᱞᱟᱣ ᱦᱩᱭᱩᱜᱼᱟ ᱱᱟᱦᱟᱜ᱾ ᱱᱤᱛᱚᱝ ᱫᱚ ᱱᱚᱰᱮ ᱥᱮᱱᱚᱜ ᱦᱩᱭᱩᱜ ᱠᱟᱱᱟ ᱱᱟᱦᱟᱜ, ᱱᱚᱰᱮ ᱯᱚᱫᱽᱢᱟᱞᱚᱭᱚ, ᱱᱚᱰᱮ ᱵᱩᱠ ᱥᱴᱳᱨ ᱠᱟᱹᱡ ᱦᱮᱡ ᱦᱩᱭ ᱟᱠᱟᱱᱟ᱾ ᱠᱤᱪᱷᱩ ᱵᱩᱦᱤ ᱠᱤᱨᱤᱧ ᱨᱮᱱᱟᱜ ᱢᱮᱱᱟᱜᱼᱟ ᱱᱚᱰᱮ᱾ ᱟᱵᱚ ᱱᱟᱦᱟᱜ ᱪᱮᱫ ᱵᱩᱦᱤ ᱱᱟᱦᱟᱜ ᱠᱤᱨᱤᱧ ᱦᱩᱭᱩᱜ ᱠᱟᱱᱟ, ᱛᱚ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ᱾ ᱱᱚᱣᱟ ᱫᱚ ᱦᱩᱭᱩᱜ ᱠᱟᱱᱟ ᱯᱚᱫᱽᱢᱟᱞᱚᱭᱚ ᱵᱩᱠ ᱥᱴᱳᱨ᱾ Let's go. ᱱᱚᱜᱼᱚᱭ ᱱᱚᱣᱟ ᱢᱤᱫᱴᱟᱝ ᱵᱩᱠ ᱤᱫᱤ ᱦᱩᱭᱩᱜ ᱠᱟᱱᱟ, ᱴᱟᱨᱜᱮᱴ 3 ᱵᱤᱞᱤᱭᱚᱱ, ᱟᱵᱫᱩᱞ ᱠᱟᱞᱟᱢᱟᱜ᱾ ᱟᱨ ᱱᱤᱛᱚᱝ ᱫᱚ ᱱᱚᱰᱮ ᱵᱤᱞᱤᱝ ᱦᱩᱭᱩᱜ ᱠᱟᱱᱟ ᱱᱟᱦᱟᱜ᱾ ହଁ, ଅଛି। ᱱᱚᱛᱮ ᱠᱚᱦᱚᱸ ᱱᱚᱜᱼᱚᱭ ᱱᱚᱝᱠᱟ ᱢᱮᱱᱟᱜᱼᱟ ᱜᱚᱴᱟ ᱥᱮᱫ᱾ ᱟᱹᱰᱤ ᱢᱟᱨᱟᱝ ᱵᱩᱠ ᱥᱴᱳᱨ ᱠᱟᱱᱟ ᱱᱚᱣᱟ ᱵᱷᱩᱵᱽᱱᱮᱥᱚᱨ ᱨᱮᱱᱟᱜ ᱯᱚᱫᱽᱢᱟᱞᱚᱭ, ᱱᱚᱣᱟ ᱵᱩᱠ ᱥᱴᱳᱨ ᱨᱮᱱᱟᱜ ᱧᱩᱛᱩᱢ ᱫᱚ᱾ ᱟᱨ ᱡᱟᱦᱟᱸᱭ ᱠᱚ ᱵᱩᱦᱤ ᱠᱚ ᱫᱚᱨᱠᱟᱨᱚᱜᱼᱟ, ᱱᱚᱣᱟ ᱯᱚᱫᱽᱢᱟᱞᱚᱭ ᱢᱚᱥᱴ ᱦᱤᱡᱩᱜ ᱯᱮ, ᱡᱚᱛᱚ ᱞᱮᱠᱟ ᱵᱩᱦᱤ ᱯᱮ ᱧᱟᱢᱟ᱾ ᱱᱚᱜᱼᱚᱭ ᱱᱚᱰᱮ ᱧᱮᱞ ᱫᱟᱲᱮᱭᱟᱜ ᱠᱟᱱ ᱜᱮᱭᱟ ᱯᱮ, ᱛᱤᱱᱟᱹᱜ ᱢᱟᱨᱟᱝ ᱛᱮ ᱚᱞ ᱟᱠᱟᱱᱟ ᱯᱚᱫᱽᱢᱟᱞᱚᱭᱚ᱾ ᱟᱨ ᱱᱚᱣᱟ ᱫᱚ ᱨᱟᱢ ᱢᱚᱱᱫᱤᱨ ᱥᱩᱨ ᱨᱮ ᱱᱟᱦᱟᱜ ᱢᱮᱱᱟᱜᱼᱟ᱾ ᱡᱟᱦᱟᱸᱭ ᱠᱚ ᱵᱩᱦᱤ ᱠᱚ ᱢᱟᱱᱮ ᱢᱚᱥᱴ ᱠᱤᱨᱤᱧ ᱨᱮᱱᱟᱜ ᱛᱟᱦᱮᱱᱟ, ᱛᱚ ᱱᱚᱰᱮ ᱯᱮ ᱦᱮᱡ ᱞᱮᱱᱠᱷᱟᱱ ᱯᱨᱟᱭ ᱵᱩᱦᱤ ᱧᱟᱢᱚᱜᱼᱟ ᱱᱚᱰᱮ ᱫᱚ᱾ ᱥᱚ